यहाँ मत रो, पापा आ जाएगा। ᱟᱫᱚ ᱜᱟᱛᱮ ᱠᱚ, ᱟᱞᱚ ᱦᱤᱡᱩᱜᱼᱟ ᱦᱟᱸᱜ ᱯᱟᱯᱟ, ᱢᱟᱛ ᱨᱚ, ᱢᱟᱛ ᱨᱚ᱾ ᱵᱟᱯᱟᱭ ᱵᱟᱹᱜᱤ ᱦᱚᱴᱚᱣᱟᱫ ᱞᱮᱭᱟ ᱜᱟᱛᱮ ᱠᱚ, ᱰᱤᱭᱩᱴᱤ ᱪᱟᱞᱟᱣᱱᱟ, ᱟᱫᱚ ᱵᱟᱹᱵᱩ ᱫᱚᱭ ᱨᱟᱜ ᱮᱫᱟ᱾ ᱢᱮᱱᱫᱟᱭ, "ᱢᱮᱨᱮ ᱠᱚ ᱯᱟᱯᱟ ᱪᱟᱦᱤᱭᱮ᱾" ᱟᱨ ᱟᱹᱞᱤᱧ ᱫᱚ ᱱᱚᱣᱟ ᱠᱩᱞᱦᱤ ᱢᱩᱪᱟᱹᱫ ᱥᱟᱠᱷᱚ ᱢᱮᱱᱟᱜᱼᱟ, ᱨᱟᱹᱯᱩᱫ ᱨᱟᱹᱯᱩᱫ ᱜᱟᱛᱮ ᱠᱚ ᱚᱸᱰᱮ᱾ ᱟᱨ ᱱᱚᱣᱟ ᱥᱟᱠᱷᱚ ᱨᱮᱞᱤᱧ ᱫᱩᱲᱩᱵ ᱠᱟᱱᱟ᱾ ᱟᱨ ᱚᱱᱛᱮ ᱫᱚ ᱵᱟᱹᱫᱽ ᱠᱟᱱᱟ ᱟᱨ ᱥᱤᱛᱩᱝ ᱠᱟᱜ ᱯᱩᱨᱟᱹ ᱢᱚᱡᱽ ᱜᱮ᱾ ᱟᱨ ᱦᱚᱞᱟ ᱫᱚ ᱠᱟᱡᱟᱠ ᱮ ᱠᱩᱲᱦᱟᱹᱣ ᱟᱠᱟᱫ ᱛᱟᱦᱮᱱᱟ᱾ ᱟᱨ ᱫᱟᱹᱛᱟᱹᱱᱤ ᱵᱟᱹᱧ ᱫᱟᱹᱛᱟᱹᱱᱤ ᱠᱟᱱᱟ, ᱟᱨ ᱱᱚᱜᱼᱚᱭ ᱫᱟᱹᱛᱟᱹᱱᱤ ᱥᱟᱵ ᱟᱠᱟᱫᱟ᱾ ᱟᱨ ᱵᱟᱹᱵᱩ ᱫᱚ ᱠᱟᱹᱴᱤᱡ ᱨᱟᱜ ᱮᱫᱟ, ᱟᱨ ᱵᱤᱴᱤ ᱫᱚ ᱟᱡ ᱢᱚᱡᱽ ᱴᱷᱮᱡ ᱢᱮᱱᱟᱭᱟ, ᱩᱱᱤ ᱦᱚᱸ ᱵᱤᱴᱤ ᱦᱚᱸᱭ ᱨᱟᱜ ᱮᱫᱟ᱾ ᱵᱟᱱᱟ ᱦᱚᱲ ᱜᱤᱫᱽᱨᱟᱹ ᱠᱤᱱ ᱨᱟᱜ ᱠᱮᱫᱟ, ᱪᱟᱞᱟᱣ ᱱᱟᱭ ᱟᱡ ᱯᱟᱯᱟ ᱰᱤᱭᱩᱴᱤ᱾ ᱟᱨ ᱵᱚᱦᱚᱜ ᱠᱚ ᱦᱚᱸᱜᱼᱚᱭ ᱟᱠ ᱵᱟᱠ ᱪᱮᱫ ᱞᱮᱠᱟ ᱧᱮᱞᱚᱜ ᱠᱟᱱ ᱛᱤᱧᱟᱹ ᱜᱟᱛᱮ ᱠᱚ, ᱛᱟᱨᱟᱞ ᱵᱟᱥᱟᱞ ᱧᱮᱞᱚᱜ ᱠᱟᱱ ᱛᱤᱧᱟᱹ᱾ ᱟᱫᱚ ᱥᱮᱛᱟᱜ ᱨᱮ ᱵᱚᱞᱮ ᱪᱟᱞᱟᱣ ᱱᱟᱭ ᱛᱚ ᱱᱤᱛᱚᱜ, ᱟᱫᱚ ᱠᱟᱡᱟᱠ ᱮ ᱨᱟᱜ ᱮᱫᱟ᱾ ᱟᱫᱚ ᱮᱱᱛᱮ ᱱᱚᱣᱟ ᱥᱟᱠᱷᱚᱧ ᱟᱹᱜᱩ ᱟᱠᱟᱫᱮᱭᱟ, ᱯᱷᱩᱞᱤᱧ ᱟᱹᱜᱩ ᱟᱠᱟᱫᱟ, ᱞᱤᱧ ᱫᱩᱲᱩᱵ ᱠᱟᱱᱟ᱾ ᱟᱨ ᱱᱚᱸᱰᱮ ᱦᱮᱡ ᱠᱟᱛᱮ ᱵᱟᱱᱟᱨ ᱜᱤᱫᱽᱨᱟᱹ ᱠᱤᱱ ᱢᱟᱸᱫᱟ ᱛᱷᱚᱠᱲᱮ ᱪᱟᱵᱟᱣ ᱠᱟᱱᱟ᱾ ᱵᱤᱴᱤ ᱢᱟ ᱞᱟᱦᱟ ᱦᱟᱸᱰᱮ ᱜᱚᱰᱰᱟ ᱠᱷᱚᱡ ᱜᱮ ᱨᱩᱣᱟᱹ ᱦᱮᱡ ᱠᱟᱫᱮᱭᱟ᱾ ᱟᱫᱚ ᱯᱷᱤᱨ ᱟᱨᱦᱚᱸ ᱱᱚᱸᱰᱮ ᱦᱮᱡ ᱠᱟᱛᱮ ᱫᱚ ᱟᱫᱚᱭ ᱠᱷᱩᱜ ᱫᱟ ᱱᱤᱛᱚᱜ ᱫᱚ᱾ ᱦᱮᱸ, ᱟᱞᱚᱢ ᱨᱟᱜᱟ, ᱯᱟᱯᱟ ᱟᱭᱮᱜᱟ, ᱢᱚᱛ ᱨᱚ, ᱢᱚᱛ ᱨᱚ᱾ पापा आएगा जल्दी, बहुत जल्द। और पापा हम लोग को ना लेके जाएगा वहाँ, रूम सब देखने के लिए पापा गए हैं ना, रूम सब देखेगा, ठीक कराएगा, रूम सब ठीक करेंगे पापा, और हम लोग को ले जाएंगे, और हम लोग जाएंगे, पापा साथ रहेंगे, ठीक है? हाँ, पापा और बिट्टी को भी ले जाएंगे। और दीदी, दूसरा वाला दीदी। दूसरा वाला दीदी? कौन वाला दूसरा वाला दीदी? मेरा वाला दोस्त। मेरा दोस्त तो ले जाएगा। अच्छा, सबको ले जाएंगे। तुम्हारा दोस्त कौन कौन है, बताओ। ये दीदी है और ये भैया है। अच्छा, ठीक है, ले जाएंगे। ᱚᱸᱰᱮ ᱫᱚ ᱩᱱᱠᱤᱱ ᱫᱚ ᱤᱧ ᱥᱟᱹᱧ ᱨᱮᱱ, ᱢᱚᱛᱞᱚᱵ, ᱠᱩᱲᱤ ᱨᱮᱱ ᱜᱤᱫᱽᱨᱟᱹ ᱠᱟᱱᱟ ᱠᱤᱱ ᱩᱱᱠᱤᱱ ᱫᱚ, ᱵᱚᱭᱦᱟ ᱠᱤᱱ ᱵᱚᱞᱮ᱾ ᱟᱫᱚ ᱤᱧ ᱥᱟᱹᱧ ᱜᱚ ᱨᱮᱱ ᱠᱩᱲᱤ ᱨᱮᱱ ᱜᱤᱫᱽᱨᱟᱹ ᱠᱟᱱᱟ ᱠᱤᱱ ᱩᱱᱠᱤᱱ ᱫᱚ᱾ ᱟᱫᱚ ᱚᱱᱟ ᱵᱟᱹᱵᱩᱭ ᱢᱮᱱᱫᱟ, ᱩᱱᱠᱤᱱ ᱫᱚᱥᱛ, ᱩᱱᱠᱤᱱ ᱦᱚᱸ ᱤᱫᱤ ᱠᱤᱱ ᱯᱮ ᱵᱚᱞᱮ᱾ ᱟᱫᱚ ᱚᱱᱟᱭ ᱢᱮᱱᱫᱟ, ᱤᱭᱟᱹ ᱫᱩᱥᱨᱟ ᱣᱟᱞᱟ ᱫᱤᱫᱤ, ᱟᱡ ᱫᱤᱫᱤ ᱢᱮᱱᱟᱭ ᱛᱚ ᱦᱟᱸᱰᱮ, ᱯᱨᱚᱢᱤᱞᱟ ᱫᱤᱫᱤ, ᱟᱫᱚ ᱱᱩᱭ ᱫᱚᱭ ᱢᱮᱱᱫᱟ ᱫᱩᱥᱨᱟ ᱣᱟᱞᱟ ᱫᱤᱫᱤ᱾ ᱮᱴᱟᱜ ᱠᱚ ᱫᱤᱫᱤ ᱠᱚ ᱠᱷᱟᱡ ᱫᱚ ᱢᱮᱱᱫᱟ ᱫᱩᱥᱨᱟ ᱣᱟᱞᱟ ᱫᱤᱫᱤ ᱚᱱᱠᱟᱭᱟ᱾ ᱴᱷᱤᱠ ᱦᱮ, ᱥᱚᱵᱠᱚ ᱞᱮ ᱡᱟᱭᱮᱸᱜᱮ, ᱦᱟᱸ᱾ ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱵᱮᱴᱟ ᱵᱟᱹᱵᱩ ᱠᱚᱫᱚᱭ ᱨᱟᱜ ᱮᱫ ᱠᱟᱱ ᱛᱤᱧᱟ᱾ ᱟᱡ ᱵᱟᱵᱟ ᱰᱤᱭᱩᱴᱤ ᱪᱟᱞᱟᱣᱱᱟ ᱛᱮᱦᱮᱧ ᱫᱚ᱾ ᱟᱫᱚ ᱱᱩᱭ ᱫᱚ ᱩᱱᱤ ᱪᱟᱞᱟᱣᱱᱟ ᱛᱚ, ᱟᱫᱚ ᱚᱱᱟᱛᱮ ᱨᱟᱜ ᱮᱫᱟ ᱵᱚᱞᱮ, ᱵᱤᱴᱤ ᱦᱚᱸᱭ ᱨᱟᱜ ᱮᱫᱟ, ᱱᱩᱭ ᱦᱚᱸᱭ ᱨᱟᱜ ᱮᱫᱟ᱾ ᱟᱫᱚ ᱚᱸᱰᱮᱞᱤᱧ ᱦᱮᱡ ᱟᱠᱟᱱᱟ, ᱥᱟᱠᱷᱚ ᱨᱮᱞᱤᱧ ᱫᱩᱲᱩᱵ ᱠᱟᱱᱟ᱾ ᱟᱨ ᱜᱟᱛᱮ ᱠᱚ, ᱴᱚᱯᱤ ᱥᱴᱟᱭᱤᱞ ᱧᱮᱞ ᱛᱟᱭ ᱯᱮ, ᱛᱤᱱᱟᱹᱜ ᱞᱟᱛᱟᱨ ᱨᱮ ᱴᱚᱯᱤ ᱞᱟᱜᱟᱣ ᱠᱟᱜᱼᱟ, ᱢᱮᱫ ᱞᱟᱛᱟᱨ᱾ ᱛᱤᱱᱟᱹᱜ ᱜᱷᱟᱹᱲᱤᱡ ᱪᱚ ᱱᱟᱦᱟᱜ ᱞᱤᱧ ᱱᱚᱝᱠᱟ ᱵᱟᱲᱟᱭᱟ, ᱫᱩᱲᱩᱵ ᱵᱟᱲᱟᱭᱟᱞᱤᱧ, ᱚᱱᱠᱟ ᱞᱤᱧ ᱦᱮᱡ ᱵᱟᱲᱟᱭᱟ, ᱢᱚᱱᱮ ᱦᱚᱸ ᱵᱟᱝ ᱞᱟᱜᱟᱜ ᱛᱟᱭᱟ, ᱟᱡ ᱯᱟᱯᱟᱭ ᱩᱭᱦᱟᱹᱨᱮᱭᱟ ᱜᱟᱛᱮ ᱠᱚ᱾ ᱟᱨ ᱵᱤᱴᱤ ᱦᱚᱸᱭ ᱨᱟᱜᱽ ᱛᱤᱧᱟ, ᱱᱩᱭ ᱦᱚᱸᱭ ᱨᱟᱜᱽ ᱛᱤᱧᱟ᱾ ᱟᱨ ᱱᱚᱣᱟ ᱫᱚ ᱟᱞᱮ ᱠᱩᱞᱦᱤ ᱠᱟᱱᱟ, ᱱᱚᱜᱼᱚᱭ ᱧᱮᱞ ᱯᱮ᱾ ᱱᱚᱣᱟ ᱫᱚ ᱟᱞᱮ ᱠᱩᱞᱦᱤ ᱠᱟᱱᱟ ᱜᱟᱛᱮ ᱠᱚ, ᱦᱚᱸᱜᱼᱚᱭ ᱱᱚᱝᱠᱟ᱾ ᱟᱨ ᱱᱚᱣᱟ ᱫᱚ ᱠᱩᱞᱦᱤ ᱢᱩᱪᱟᱹᱫ ᱨᱮ ᱯᱩᱞ ᱢᱮᱱᱟᱜᱼᱟ᱾ ᱱᱚᱣᱟ ᱫᱚ ᱚᱱᱟ ᱵᱟᱠᱚ ᱢᱮᱱᱟ, ᱫᱟᱜ ᱟᱹᱛᱩ ᱯᱟᱨᱚᱢᱚᱜ ᱯᱩᱞ, ᱰᱮᱜ ᱰᱮᱜ ᱯᱤᱸᱰᱷᱟᱹ ᱫᱟᱜ ᱟᱹᱛᱩ ᱯᱟᱨᱚᱢᱚᱜ ᱞᱮᱠᱟ᱾ ᱵᱟᱵᱟ᱾ ᱦᱤᱡᱩᱜ ᱟᱭ ᱦᱟᱸᱜ ᱯᱟᱯᱟ᱾ ᱦᱟᱱᱠᱤ ᱦᱟᱸᱰᱮ ᱠᱤᱥᱱᱤ ᱱᱩ ᱰᱟᱵᱚᱞ ᱰᱟᱵᱚᱞ, ᱵᱟᱨᱭᱟ ᱵᱟᱨᱭᱟ, ᱡᱳᱲᱟ ᱡᱳᱲᱟ ᱠᱤᱥᱱᱤ᱾ ᱪᱚᱞᱚ ᱛᱚᱵᱮ ᱜᱟᱛᱮ ᱠᱚ, ᱵᱷᱤᱰᱤᱭᱳ ᱞᱟᱦᱟ ᱥᱮᱫ ᱧᱮᱞ ᱯᱮ, ᱠᱚᱱᱴᱤᱱᱤᱭᱩ ᱛᱟᱦᱮᱱ ᱯᱮ ᱟᱨ ᱞᱟᱥᱴ ᱦᱟᱹᱵᱤᱡ ᱧᱮᱞ ᱯᱮ ᱟᱨ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱪᱮᱫ ᱠᱚ ᱢᱮᱱᱟ, ᱯᱮᱭᱟᱨᱟ ᱥᱟ ᱟᱹᱰᱤ ᱢᱚᱡᱽ ᱠᱚᱢᱮᱱᱴ ᱯᱮ᱾ ᱱᱚᱣᱟ 2000 ᱥᱟᱠᱷᱚ ᱴᱷᱮᱡ ᱠᱷᱚᱡ ᱞᱤᱧ ᱨᱩᱣᱟᱹᱲ ᱦᱤᱡᱩᱜ ᱠᱟᱱᱟ ᱜᱟᱛᱮ ᱠᱚ, ᱵᱟᱹᱵᱩᱭ ᱛᱷᱤᱨ ᱮᱱᱟ ᱱᱤᱛᱚᱜ ᱫᱚ ᱢᱚᱡᱽ ᱜᱮ᱾ ᱱᱚᱜᱼᱚᱭ ᱢᱳᱵᱟᱭᱤᱞ ᱤᱧ ᱮᱢ ᱠᱟᱫᱮᱭᱟ, ᱵᱩᱞᱟᱹᱣ ᱠᱟᱫᱮᱭᱟᱹᱧ᱾ ᱟᱨ ᱱᱤᱭᱟᱹ ᱫᱚ ᱟᱞᱮ ᱠᱩᱞᱦᱤ ᱢᱩᱪᱟᱹᱫ ᱠᱟᱱᱟ ᱜᱟᱛᱮ ᱠᱚ, ᱱᱚᱜᱼᱚᱭ ᱧᱮᱞ ᱯᱮ᱾ ᱚᱱᱟ ᱠᱩᱞᱦᱤ ᱠᱩᱞᱦᱤ ᱛᱮ ᱦᱟᱱᱛᱮ ᱥᱚᱰᱚᱜ ᱥᱮᱫ ᱪᱟᱞᱟᱣ ᱮᱱᱟ᱾ ᱟᱨ ᱚᱸᱰᱮ ᱫᱚ ᱜᱤᱫᱽᱨᱟᱹ ᱠᱚ ᱦᱮᱱᱟᱜ ᱠᱚᱣᱟ, ᱱᱩᱠᱩ ᱠᱚ ᱜᱟᱛᱮ ᱵᱟᱲᱟᱭ ᱠᱟᱱᱟ᱾ ᱟᱨ ᱱᱚᱛᱮ ᱨᱮᱫᱚ ᱚᱱᱟ ᱠᱚ ᱫᱚᱦᱚ ᱵᱟᱲᱟ ᱠᱟᱜᱼᱟ, ᱢᱟᱱᱫᱤ ᱠᱚ ᱢᱮᱱᱟᱜᱼᱟ, ᱥᱚᱲᱚᱠ ᱠᱩᱞᱦᱤ ᱟᱲᱮ ᱠᱟᱱᱟ ᱜᱟᱛᱮ ᱠᱚ᱾ ᱟᱨ ᱛᱚ, ᱟᱨ ᱦᱟᱱᱟ ᱠᱩᱞᱦᱤ ᱠᱩᱞᱦᱤ ᱛᱮᱢ ᱪᱟᱞᱟᱜᱼᱟ, ᱦᱟᱱᱟ ᱚᱱᱛᱮ ᱫᱚ ᱮᱴᱟᱜ ᱟᱹᱛᱩ ᱠᱟᱱᱟ ᱦᱟᱱᱛᱮ ᱫᱚ᱾ ᱟᱨ ᱱᱚᱣᱟ ᱠᱩᱞᱦᱤ ᱛᱮᱫᱚ ᱦᱟᱱᱟ ᱜᱟᱰᱟ ᱥᱮᱫ ᱮᱢ ᱪᱟᱞᱟᱜᱼᱟ, ᱥᱚᱰᱚᱜ ᱥᱮᱫ ᱮᱢ ᱪᱟᱞᱟᱜᱼᱟ᱾ ᱟᱨ ᱚᱱᱛᱮ ᱫᱚ ᱵᱟᱹᱵᱩᱭ ᱨᱟᱜ ᱵᱷᱟᱜᱟᱣᱱᱟ, ᱟᱫᱚᱞᱤᱧ ᱦᱮᱡ ᱮᱱᱟ᱾ ᱦᱟᱱᱟ ᱥᱟᱠᱷᱚ ᱦᱟᱹᱵᱤᱡ ᱞᱤᱧ ᱪᱟᱞᱟᱣ ᱞᱮᱱᱟ, ᱞᱤᱧ ᱠᱚᱭᱚᱜ ᱜᱚᱞ, ᱨᱟᱜ ᱫᱟᱭ ᱵᱚᱞᱮ, ᱵᱟᱭ ᱛᱷᱤᱨᱚᱜ ᱠᱟᱱᱟ᱾ ᱟᱫᱚ ᱚᱱᱟᱛᱮ ᱟᱨ ᱱᱩᱠᱩ ᱢᱮᱨᱚᱢ ᱠᱚ ᱤᱭᱟᱹᱜ ᱠᱟᱱᱟ᱾ ᱯᱟᱯᱟᱭ ᱪᱟᱞᱟᱣᱱᱟ, ᱟᱫᱚ ᱚᱱᱟᱛᱮ ᱨᱟᱜ ᱠᱮᱫᱟᱞᱤᱧ᱾ ᱟᱨ ᱱᱚᱣᱟ ᱫᱚ ᱟᱞᱮ ᱟᱹᱛᱩ ᱠᱩᱞᱦᱤ ᱢᱩᱪᱟᱹᱫ ᱠᱟᱱᱟ᱾ ᱦᱟᱱᱛᱮ ᱫᱚ ᱜᱟᱛᱮ ᱠᱚ, ᱦᱟᱱᱮ ᱧᱮᱞ ᱯᱮ, ᱦᱟᱱᱛᱮ ᱫᱚ ᱟᱞᱮ ᱟᱹᱛᱩ ᱠᱩᱞᱦᱤ ᱢᱩᱪᱟᱹᱫ ᱠᱟᱱᱟ ᱜᱟᱛᱮ ᱠᱚ, ᱦᱟᱱᱮ ᱧᱮᱞᱚᱜ ᱠᱟᱱᱟ᱾ ᱟᱨ ᱦᱚᱸᱜᱼᱚᱭ ᱱᱚᱣᱟ ᱫᱚ ᱟᱞᱮᱭᱟᱜ ᱵᱟᱲᱜᱮ ᱫᱟᱨᱮ ᱠᱟᱱᱟ ᱜᱟᱛᱮ ᱠᱚ, ᱱᱚᱜᱼᱚᱭ, ᱱᱚᱜᱼᱚᱭ, ᱱᱚᱜᱼᱚᱭ᱾ ᱦᱚᱸᱜᱼᱚᱭ ᱱᱚᱣᱟ ᱫᱚ ᱟᱞᱮᱭᱟᱜ ᱵᱟᱲᱜᱮ ᱫᱟᱨᱮ ᱠᱟᱱᱟ ᱜᱟᱛᱮ ᱠᱚ, ᱱᱚᱜᱼᱚᱭ ᱠᱩᱞᱦᱤ ᱢᱩᱪᱟᱹᱫ᱾ ᱟᱨ ᱪᱚᱞᱚ, ᱠᱭᱟ ᱦᱩᱣᱟ? ᱱᱚᱣᱟ ᱫᱚ ᱟᱞᱮ ᱟᱹᱛᱩ ᱠᱟᱱᱟ, ᱱᱟᱥᱮᱱᱟᱜ ᱮᱸᱰᱮ ᱮᱸᱰᱮ᱾ ᱟᱨ ᱦᱟᱱᱛᱮ ᱟᱨᱦᱚᱸ ᱪᱟᱞᱟᱣ ᱠᱟᱱᱟ, ᱦᱟᱱᱟ ᱪᱚᱴ ᱥᱮᱫ, ᱚᱱᱟ ᱠᱩᱞᱦᱤ ᱦᱟᱱᱛᱮ ᱢᱩᱪᱟᱹᱫ ᱪᱟᱞᱟᱣ ᱠᱟᱱᱟ ᱜᱟᱛᱮ ᱠᱚ᱾ ᱚᱱᱠᱟ ᱜᱟᱡᱟᱲ ᱪᱟᱵᱟᱭᱮᱱᱟ ᱱᱚᱛᱮ ᱫᱚ᱾ ᱱᱤᱛᱚᱜ ᱫᱚᱞᱤᱧ ᱦᱤᱡᱩᱜ ᱠᱟᱱᱟ᱾ ᱟᱨ ᱟᱫᱚ ᱢᱳᱵᱟᱭᱤᱞᱮ ᱟᱲᱟᱜ ᱟᱠᱟᱫ, ᱠᱟᱹᱣᱟᱹ ᱨᱟᱜ ᱠᱮᱫᱟᱭ ᱵᱚᱞᱮ, ᱚᱱᱟᱛᱮ ᱟᱫᱚ ᱵᱚᱞᱮ ᱮᱭᱥᱮ ᱦᱚᱸᱭ ᱧᱮᱞ ᱜᱮᱭᱟ᱾ ᱟᱫᱚ ᱱᱤᱛᱚᱜ ᱫᱚ ᱵᱚᱞᱮ ᱵᱟᱭ ᱵᱷᱚᱞᱤᱭᱟᱢ ᱦᱚᱸ ᱵᱚᱞᱮ ᱵᱟᱭ ᱠᱚᱢ ᱫᱟ, ᱠᱟᱹᱲᱟᱹᱣ ᱫᱟᱹᱲᱟᱹᱣ ᱮ ᱧᱮᱞ ᱫᱟ᱾ ᱵᱤᱴᱤ ᱛᱷᱤᱨ ᱱᱟ ᱜᱚ᱾ ᱪᱚᱞᱚ ᱵᱮᱴᱟ, ᱦᱩᱛᱩᱢ ᱞᱮᱱ ᱜᱤᱧ᱾ ᱦᱩᱛᱩᱢᱚᱜ ᱟᱹᱧ, ᱦᱩᱛᱩᱢ᱾ ᱫᱟᱹᱛᱟᱹᱱᱤ ᱠᱟᱹᱱᱟᱹᱧ᱾ ᱪᱟ ᱵᱚᱱ ᱧᱩᱭᱟ᱾ ᱦᱩᱛᱩᱢ ᱞᱮᱱ ᱜᱤᱧ, ᱦᱩᱛᱩᱢ᱾ ᱪᱚᱞᱚ, ᱦᱮᱸ, ᱦᱟᱛᱟᱨᱚᱜ ᱟᱹᱧ᱾ ᱱᱚᱸᱰᱮ ᱫᱩᱲᱩᱵ ᱦᱟᱛᱟᱲᱚᱜ ᱢᱮ, ᱱᱟᱱᱤ ᱴᱷᱮᱡ᱾ ᱪᱚᱞᱚ, ᱢᱟᱢᱟ ᱵᱟᱭ ᱧᱮᱞ, ᱪᱚᱞᱚ ᱥᱮ ᱱᱟᱱᱩ, ᱫᱮᱠᱷᱚ, ᱫᱮᱠᱷᱚ ᱛᱚ ᱵᱮᱴᱟ, ᱠᱭᱟ ᱠᱟᱨ ᱨᱟᱦᱟ ᱦᱟᱭ, ᱫᱮᱠᱷᱚ ᱛᱚ᱾ ᱦᱟᱱᱮ ᱧᱮᱞ ᱢᱮ, ᱚᱠᱟ ᱞᱮᱠᱟ ᱞᱟᱹᱠᱲᱤ, ᱫᱮᱠᱷᱚ, ᱞᱟᱹᱠᱲᱤ ᱦᱮ ᱵᱮᱴᱟ᱾ पानी पीना है? ठीक है, हम लाएंगे। यहाँ बैठो, हाँ, ठीक, यहाँ बैठो, लाएंगे। ᱥᱟᱦᱟᱱᱮ ᱯᱟᱲᱟᱜ ᱫᱟ ᱜᱟᱛᱮ ᱠᱚ, ᱤᱧ ᱦᱚᱸ ᱵᱟᱝ᱾ ᱴᱷᱤᱠ ᱜᱮᱭᱟ, ᱦᱩᱛᱩᱢ ᱞᱮᱱ ᱜᱤᱧ᱾ ᱦᱳᱭ, ᱪᱟ ᱞᱮ ᱧᱩ ᱠᱮᱫᱟ ᱱᱚᱸᱰᱮ ᱫᱚ, ᱦᱚᱸᱜᱼᱚᱭ ᱦᱤᱨᱤᱡ ᱯᱟᱹᱥᱤᱨ ᱧᱮᱞ ᱛᱟᱞᱮ ᱯᱮ᱾ ᱟᱡᱟ, ᱛᱷᱤᱨ ᱠᱚᱜ ᱢᱮ᱾ ᱵᱤᱴᱤ ᱫᱚ ᱦᱚᱸᱜᱼᱚ ᱱᱚᱝᱠᱟ ᱪᱟᱪᱳ ᱵᱟᱲᱟᱭᱟᱢ᱾ ᱟᱨ ᱛᱮᱦᱮᱧ ᱫᱚᱞᱮ ᱩᱛᱩᱭᱟ ᱠᱚᱵᱤ ᱟᱨ ᱟᱹᱞᱩ, ᱯᱷᱩᱞ ᱠᱚᱵᱤ, ᱢᱟᱹᱥᱨᱤ ᱫᱟᱹᱞ᱾ ᱱᱩᱭ ᱫᱚ ᱚᱠᱟ ᱫᱤᱱ ᱭᱟ ᱥᱮᱱ ᱵᱟᱲᱟᱭᱟ ᱱᱩᱭ ᱫᱚ ᱢᱟᱥᱮ? ᱦᱮᱸ, ᱦᱳᱭ᱾ ᱢᱟ ᱧᱮᱞᱮ ᱯᱮ᱾ ᱱᱚᱜᱼᱚᱭ ᱚᱱᱠᱟ ᱟᱥᱮᱱ ᱵᱟᱲᱟ ᱦᱚᱪᱚᱭᱟ ᱱᱩᱭ ᱫᱚ᱾ ᱵᱟᱹᱵᱩ! ᱠᱟᱦᱟᱸ ᱦᱮ? ᱵᱟᱦᱟᱨ ᱢᱮ᱾ ᱱᱚᱜᱼᱚᱭ ᱚᱠᱟᱛᱮ ᱴᱟᱱᱟᱣ ᱦᱚᱪᱚᱭᱮᱫᱤᱧ ᱠᱟᱱᱟ ᱢᱟᱥᱮ ᱟᱪᱪᱷᱟ? ᱚᱠᱟᱛᱮ ᱵᱚᱞᱮ ᱤᱫᱤ ᱦᱚᱪᱚᱭᱮᱫᱤᱧ ᱠᱟᱱᱟ? ᱮᱠᱫᱚᱢ ᱠᱷᱟᱹᱞᱤ ᱮᱠᱮᱱ ᱢᱚᱡᱟ ᱛᱮ ᱛᱤᱨᱮᱢ ᱦᱚᱨᱚᱜ ᱟᱭᱟ? ᱟᱠ ᱵᱟᱠ ᱧᱤᱨ ᱵᱤᱨ᱾ ᱮ ᱵᱮᱴᱟ, ᱪᱟᱯᱚᱞ ᱢᱟ ᱢᱤᱫᱴᱮᱡ ᱢᱟ ᱦᱟᱸᱰᱮ ᱟᱫ ᱠᱮᱫ, ᱚᱱᱟ ᱵᱩᱥᱩᱵ ᱨᱮ᱾ ᱠᱷᱟᱡ ᱫᱚ ᱦᱟᱱᱟ ᱵᱩᱥᱩᱵ ᱨᱮ ᱪᱟᱯᱚᱞᱮ ᱟᱫ ᱠᱮᱫᱟ ᱢᱤᱫᱴᱮᱡ᱾ ए बेटा, मोजा तो तुम्हारा पूरा एकदम मैला मैला गंदा हो गया रे। ᱠᱟᱦᱮ? ᱴᱟᱢᱟᱴᱚᱨ ᱦᱟᱸᱜ ᱟᱹᱞᱩ ᱵᱤᱫᱟᱹ ᱠᱟᱛᱮᱢ ᱞᱟᱜᱟᱣᱟ, ᱦᱟᱝ? ᱟᱹᱞᱩ ᱟᱨ ᱠᱚᱵᱤ ᱞᱮ ᱩᱛᱩᱭᱫᱟ ᱜᱟᱛᱮ ᱠᱚ, ᱧᱮᱞ ᱯᱮ᱾ ᱱᱤᱛᱚᱜ ᱞᱟᱜᱟᱣ ᱢᱮ᱾ ᱤᱧ ᱢᱟᱨᱟᱝ ᱫᱤᱫᱤ ᱵᱟᱭ ᱡᱚᱢᱟ ᱠᱩᱲᱪᱟᱹ ᱫᱚ, ᱚᱱᱟᱛᱮ ᱟᱹᱞᱩ ᱵᱮᱜᱟᱨ ᱫᱟᱞᱮ ᱚᱱᱟ ᱫᱚ᱾ मेरे बात सुनो, मेरे तो वो, ये तो बोलो। काहे गांडू सब उल्टा कर दिया है? देखो, यहाँ पर तो चलो, यहाँ पर तो चलो। ᱫᱟᱹᱞ ᱪᱷᱟᱱᱠᱟᱣ ᱠᱩᱲᱤ ᱧᱮᱞᱮ ᱯᱮ᱾ ᱢᱤᱫ ᱡᱟᱸᱜᱟ ᱯᱟᱹᱪᱷᱞᱟᱹ, ᱢᱤᱫ ᱡᱟᱸᱜᱟ ᱞᱟᱦᱟ᱾ ᱵᱚᱛᱚᱨ᱾ ᱴᱷᱟᱱᱰᱟ ᱴᱷᱟᱱᱰᱟ ᱢᱳᱥᱚᱢ ᱨᱮ ᱟᱹᱞᱩ ᱟᱨ ᱵᱟᱦᱟ ᱠᱚᱵᱤ ᱩᱛᱩ ᱟᱨ ᱠᱩᱲᱪᱟᱹ ᱛᱤᱱᱟᱹᱜ ᱢᱚᱡᱽ, ᱴᱮᱥᱴᱤ᱾ ᱵᱤᱴᱤ᱾ ᱦᱮᱸ, ᱠᱷᱟᱹᱞᱤᱢ ᱨᱟᱜ ᱫᱟ ᱵᱤᱴᱤ ᱟᱢ ᱫᱚ᱾ तुम लोग चैनल ᱟᱨ ᱴᱟᱢᱟᱴᱚᱨ ᱧᱮᱞ ᱯᱮ ᱜᱟᱛᱮ ᱠᱚ, ᱟᱭᱢᱟ ᱩᱛᱟᱹᱨ᱾ ᱟᱹᱰᱤ ᱵᱮᱥ ᱦᱟᱸᱜ ᱟᱹᱭᱠᱟᱹᱜᱼᱟ᱾ ᱢᱟᱱᱮ ᱠᱷᱟᱡᱽᱞᱟᱫᱚᱜ ᱠᱟᱱᱟ ᱚᱱᱟᱛᱮ᱾ ᱪᱮᱫᱟᱜ ᱵᱤᱴᱤᱢ ᱜᱩᱸᱰᱟᱹ ᱪᱟᱵᱟᱭᱮᱫᱟ? ᱟᱹᱰᱤ ᱢᱚᱡᱽ ᱧᱮᱞᱚᱜ ᱠᱟᱱᱟ᱾ ᱟᱨ ᱟᱞᱮ ᱫᱚ ᱦᱚᱸᱜᱼᱚ ᱱᱚᱝᱠᱟ ᱢᱮᱱᱟᱜ ᱞᱮᱭᱟ ᱜᱟᱛᱮ ᱠᱚ, ᱚᱲᱟᱜ ᱨᱮᱫᱚ ᱨᱟᱯ ᱨᱟᱯᱟ᱾ ᱟᱨ ᱵᱤᱴᱤ ᱠᱷᱟᱹᱞᱤ ᱟᱥᱮᱱ ᱦᱚᱪᱚᱭᱮᱫᱤᱧ ᱠᱟᱱᱟ ᱛᱚ, ᱞᱟᱸᱜᱟ ᱜᱮ ᱵᱩᱡᱷᱟᱹᱣ ᱮᱫᱟ᱾ ᱟᱹᱞᱩ ᱟᱨ ᱠᱚᱵᱤ ᱞᱮ ᱩᱛᱩᱭᱫᱟ ᱛᱮᱦᱮᱧ ᱫᱚ, ᱟᱹᱰᱤ ᱥᱤᱵᱤᱞ᱾ ᱟᱨ ᱩᱱᱤ ᱵᱟᱹᱵᱩ ᱚᱲᱟᱜ ᱨᱮᱜᱮ ᱢᱮᱱᱟᱜ ᱞᱮᱭᱟ᱾ ᱟᱹᱰᱤ ᱢᱚᱡᱽ ᱟᱹᱭᱠᱟᱹᱜ ᱠᱟᱱᱟ᱾ ᱦᱮᱸ ᱢᱟ ᱛᱚᱵᱮ ᱜᱟᱛᱮ ᱠᱚ, ᱵᱷᱤᱰᱤᱭᱳ ᱵᱞᱚᱜᱥ ᱱᱚᱰᱮ ᱜᱮ ᱢᱩᱪᱟᱹᱫ ᱮᱫ ᱠᱟᱹᱱᱟᱹᱧ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱦᱚᱸ ᱡᱟᱦᱟᱸᱭ ᱱᱟᱣᱟ ᱥᱮ ᱯᱮ ᱧᱮᱞᱮᱫ ᱥᱮ ᱢᱟᱨᱮ ᱯᱮ ᱧᱮᱞᱮᱫ ᱯᱮ, ᱥᱟᱵᱥᱠᱨᱟᱭᱤᱵ ᱠᱟᱜ ᱯᱮ, ᱥᱟᱵᱥᱠᱨᱟᱭᱤᱵ ᱠᱟᱜ ᱯᱮ᱾ ᱦᱮᱸ ᱡᱮ ᱵᱷᱤᱰᱤᱭᱳ ᱦᱚᱸᱭ ᱢᱮᱱᱫᱟ, ᱥᱟᱵᱥᱠᱨᱟᱭᱤᱵ ᱠᱟᱜ ᱯᱮ᱾ ᱤᱧ ᱟᱥᱟᱧ ᱫᱚ ᱡᱟᱹᱨᱩᱲ ᱯᱮ ᱠᱩᱥᱤᱭᱟᱜᱼᱟ, ᱟᱨ ᱯᱮ ᱥᱟᱵᱥᱠᱨᱟᱭᱤᱵ ᱯᱮ, ᱟᱨ ᱯᱮ ᱞᱟᱭᱤᱠᱟ, ᱟᱨ ᱠᱚᱢᱮᱱᱴ ᱯᱮ᱾ ᱪᱚ ᱛᱚᱵᱮ ᱴᱷᱤᱠ ᱜᱮᱭᱟ, ᱦᱮᱸ ᱢᱟ ᱵᱟᱭ ᱵᱟᱭ, ᱱᱟᱣᱟᱱᱟᱜ ᱵᱞᱚᱜ ᱨᱮᱵᱚᱱ ᱧᱟᱯᱟᱢᱟ, ᱵᱟᱭ ᱵᱟᱭ᱾ ᱱᱩᱭ ᱧᱮᱞ ᱛᱤᱧ ᱯᱮ ᱠᱩᱲᱤ ᱨᱮ ᱦᱮᱡ ᱠᱟᱱᱟ᱾ ᱦᱳᱭ, ᱪᱩᱲᱤ ᱥᱟᱵᱮᱫ ᱛᱤᱧᱟᱹ, ᱪᱩᱲᱤ, ᱦᱚᱸᱜᱼᱚᱭ᱾ ᱦᱮᱸ ᱢᱟ ᱛᱚᱵᱮ ᱜᱟᱛᱮ ᱠᱚ, ᱱᱟᱣᱟᱱᱟᱜ ᱵᱞᱚᱜ ᱵᱷᱤᱰᱤᱭᱳ ᱨᱮᱵᱚᱱ ᱧᱟᱯᱟᱢᱟ, ᱱᱚᱰᱮ ᱜᱮ ᱢᱩᱪᱟᱹᱫ᱾